ᱥᱟᱨᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩᱧ ᱫᱚ ᱪᱮᱞᱟ ᱠᱟᱹᱱᱟᱹᱧ ᱥᱩᱥᱤᱞ ᱢᱩᱨᱢᱩ ᱩᱯᱨᱩᱢ ᱛᱤᱧ᱾ ᱛᱮᱦᱮᱧ ᱵᱟᱞᱮ ᱢᱟᱦᱟ 1977 ᱥᱟᱞ ᱞᱮᱠᱟᱛᱤᱧ ᱢᱮᱱᱮᱫ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱵᱮᱛᱠᱩᱸᱫᱽᱨᱤ ᱰᱟᱹᱦᱤ ᱨᱮ ᱫᱷᱤᱨᱤ ᱵᱤᱫ ᱟᱠᱟᱫ, ᱚᱱᱟ ᱞᱮᱠᱟᱛᱤᱧ ᱢᱮᱱᱮᱫ, ᱛᱮᱦᱮᱧ ᱫᱚ ᱵᱟᱞᱮ ᱢᱟᱦᱟ ᱠᱟᱱ 1977 ᱥᱟᱞ ᱞᱮᱠᱟ ᱛᱮᱜᱮᱧ ᱢᱮᱱᱮᱫ᱾ ᱢᱟ ᱛᱮᱦᱮᱧ ᱟᱵᱚ ᱪᱟᱹᱛ ᱵᱚᱸᱜᱟ ᱫᱚ ᱟᱵᱚ ᱠᱩᱱᱟᱹᱢᱤ ᱠᱟᱛᱮᱫ ᱛᱮᱦᱮᱧ ᱪᱟᱹᱛ ᱵᱚᱸᱜᱟ ᱦᱩᱭᱩᱜ ᱠᱟᱱ 17 ᱱᱚᱣᱟ ᱪᱟᱹᱛ ᱨᱮᱱᱟᱜ 17᱾ ᱢᱟ ᱮᱸᱜᱟᱧ ᱠᱚ ᱟᱹᱯᱩᱧ ᱠᱚ, ᱢᱟᱧ ᱞᱟᱹᱭᱮᱫ ᱥᱟᱨᱱᱟ ᱫᱷᱚᱨᱚᱢ ᱨᱮᱱᱟᱜ ᱠᱟᱛᱷᱟ᱾ ᱜᱩᱨᱩ ᱜᱚᱢᱠᱮ ᱡᱟᱦᱟᱸ ᱞᱟᱠᱪᱟᱨ ᱥᱮᱨᱮᱧ ᱯᱚᱛᱚᱵ ᱨᱮ ᱡᱟᱦᱟᱸᱭ ᱚᱞ ᱟᱠᱟᱫ ᱜᱩᱨᱩ ᱜᱚᱢᱠᱮ, ᱚᱱᱟᱜᱤᱧ ᱢᱮᱱᱮᱫ᱾ ᱱᱚᱣᱟ ᱟᱹᱜᱤᱞ ᱦᱟᱯᱲᱟᱢ ᱠᱚᱣᱟᱜ ᱚᱠᱟ ᱞᱮᱠᱟ ᱢᱮᱱ ᱟᱠᱟᱱ, ᱱᱚᱣᱟ ᱯᱤᱞᱪᱩ ᱛᱟᱹᱠᱤᱱ ᱥᱮ ᱯᱤᱞᱪᱩ ᱛᱟᱠᱚᱣᱟᱜ, ᱯᱤᱞᱪᱩ ᱛᱟᱹᱠᱤᱱᱟᱜ ᱠᱟᱛᱷᱟ, ᱚᱱᱟ ᱠᱚᱧ ᱞᱟᱹᱭ ᱯᱟᱥᱱᱟᱣ ᱢᱟ, ᱟᱸᱡᱚᱢ ᱛᱟᱵᱚᱱ ᱯᱮ ᱮᱸᱜᱟᱧ ᱠᱚ ᱟᱹᱯᱩᱧ ᱠᱚ, ᱱᱚᱣᱟ ᱥᱟᱨᱱᱟ ᱫᱷᱚᱨᱚᱢ ᱥᱟᱨᱠᱟᱯᱤ ᱤᱭᱩᱴᱩᱵᱽ ᱪᱮᱱᱮᱞ ᱨᱮ᱾ ᱟᱵᱚ ᱵᱚᱱ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ, ᱦᱤᱯᱤᱥᱟᱹ ᱛᱮᱜᱮ ᱟᱵᱚ ᱫᱤᱱ ᱵᱚ ᱠᱷᱮᱢᱟᱣ᱾ ᱚᱠᱚᱭᱮ ᱨᱟᱠᱟᱵ ᱠᱟᱱ ᱵᱟᱵᱚ ᱧᱮᱞ ᱥᱟᱦᱟᱣᱮ, ᱪᱮᱛᱮ ᱛᱮᱫᱚ ᱯᱷᱟᱸᱰᱟ ᱧᱩᱨᱟᱭ ᱚᱱᱟ ᱵᱚ ᱟᱥᱟᱭ᱾ ᱦᱚᱸᱜᱼᱚᱭ ᱡᱟᱦᱟᱸ ᱚᱱᱠᱟ ᱡᱟᱦᱟᱸ ᱢᱮᱱᱟᱜ ᱟᱠᱟᱫ ᱚᱞ, ᱟᱵᱚ ᱠᱷᱮᱨᱣᱟᱲ ᱵᱚᱝᱥᱚ, ᱠᱷᱮᱨᱣᱟᱲ ᱵᱚᱝᱥᱚ ᱟᱵᱚ ᱥᱟᱨᱱᱟ ᱫᱷᱚᱨᱚᱢ ᱢᱟᱱᱣᱟ, ᱟᱵᱚ ᱵᱚᱱ ᱵᱟᱹᱲᱤᱡ ᱮᱱ, ᱟᱵᱚ ᱵᱟᱹᱲᱤᱡ ᱟᱠᱟᱱᱟ ᱵᱚᱱ᱾ ᱥᱮᱫᱟᱭ ᱦᱟᱯᱲᱟᱢ ᱵᱤᱫᱟᱹᱞ ᱨᱮ ᱪᱮᱫᱠᱟ ᱵᱚᱱ ᱛᱟᱦᱮᱸ ᱠᱟᱱ, ᱱᱤᱛᱚᱜ ᱫᱚᱵᱚᱱ ᱵᱟᱹᱲᱤᱡ ᱟᱠᱟᱱ, ᱡᱩᱜᱽ ᱦᱚᱸ ᱵᱟᱹᱲᱤᱡ ᱟᱠᱟᱱ, ᱦᱤᱯᱤᱥᱟᱹ ᱛᱮᱜᱮ ᱟᱵᱚ ᱫᱤᱱ ᱵᱚᱱ ᱠᱷᱮᱢᱟᱣᱮᱫ᱾ ᱟᱵᱚ ᱛᱟᱞᱟᱨᱮ ᱦᱤᱯᱤᱥᱟᱹᱜ ᱠᱟᱱᱟ ᱵᱚᱱ᱾ ᱚᱠᱚᱭᱮ ᱨᱟᱠᱟᱵ ᱠᱟᱱ, ᱩᱱᱤ ᱵᱟᱵᱚᱱ ᱧᱮᱞ ᱥᱟᱦᱟᱣ ᱫᱟᱲᱮᱭᱟᱭ ᱠᱟᱱ᱾ ᱚᱱᱟ ᱛᱮᱜᱮ ᱟᱵᱚ ᱚᱱᱟ ᱚᱠᱚᱭ ᱨᱟᱠᱟᱵ ᱠᱟᱱ, ᱩᱱᱤ ᱵᱚᱱ ᱵᱟᱵᱚᱱ ᱧᱮᱞ ᱥᱟᱦᱟᱣ ᱫᱟᱲᱮᱭᱟᱭ ᱠᱟᱱ ᱟᱵᱚ ᱡᱮᱜᱮᱛ ᱨᱮ᱾ ᱱᱚᱜᱼᱚ ᱱᱚᱝᱠᱟ ᱜᱩᱨᱩ ᱜᱚᱢᱠᱮ ᱢᱮᱱ ᱟᱠᱟᱫ᱾ ᱟᱨᱚ ᱚᱞ ᱫᱚᱵᱚᱱ ᱪᱮᱫ ᱦᱩᱭᱩᱜ ᱛᱟᱵᱚᱱᱟ, ᱚᱞ ᱪᱤᱠᱤ ᱚᱞ, ᱚᱱᱟ ᱢᱟ ᱢᱟᱲᱟᱝ ᱵᱷᱤᱰᱤᱭᱳ ᱨᱮᱜᱮᱧ ᱢᱮᱱ ᱟᱠᱟᱫ᱾ ᱚᱞ ᱫᱚ ᱛᱟᱦᱮᱸ ᱠᱟᱱ ᱥᱮᱫᱟᱭ ᱵᱤᱫᱩ ᱪᱟᱸᱫᱟᱱ, ᱫᱷᱚᱨᱢᱚ ᱨᱮᱱ ᱵᱤᱫᱩ ᱪᱟᱸᱫᱟᱱ ᱵᱚᱸᱜᱟ ᱵᱩᱨᱩ ᱴᱷᱮᱱ ᱛᱟᱦᱮᱸ ᱠᱟᱱ, ᱵᱤᱫᱩ ᱟᱨ ᱪᱟᱸᱫᱟᱱ ᱴᱷᱮᱱ ᱛᱟᱦᱮᱸ ᱠᱟᱱ᱾ ᱢᱮᱱᱮᱠ ᱱᱟᱦᱟᱜ ᱡᱟᱦᱟᱸᱭ ᱠᱚᱠᱚ ᱞᱟᱹᱭᱮᱫ, ᱚᱱᱟ ᱚᱞ ᱠᱚᱫᱚ ᱱᱟᱣᱟ ᱥᱤᱨᱡᱚᱱ ᱠᱟᱱ, ᱢᱮᱱᱠᱷᱟᱱ ᱵᱟᱝ᱾ ᱚᱞ ᱫᱚ ᱛᱟᱦᱮᱸ ᱠᱟᱱ, ᱥᱮᱫᱟᱭ ᱛᱟᱦᱮᱸ ᱠᱟᱱ ᱵᱤᱫᱩ ᱟᱨ ᱪᱟᱸᱫᱟᱱ ᱴᱷᱮᱱ᱾ ᱟᱨ ᱱᱟᱦᱟᱜ ᱥᱤᱨᱡᱚᱱ ᱠᱚᱠᱚ ᱞᱟᱹᱞᱟᱹᱭ ᱠᱟᱱ, ᱱᱟᱦᱟᱜ ᱥᱤᱨᱡᱚᱱ ᱫᱚ ᱚᱞ ᱫᱚ ᱵᱟᱝ ᱠᱟᱱ᱾ ᱚᱞ ᱫᱚ ᱦᱤᱲᱤᱧ ᱞᱮᱱ ᱠᱟᱛᱷᱟ ᱛᱟᱦᱮᱸ ᱠᱟᱱ᱾ ᱢᱮᱱᱮᱠ ᱚᱞ ᱟᱨ ᱨᱚᱲ ᱫᱚ ᱥᱮᱫᱟᱭ ᱨᱮᱭᱟᱜ ᱠᱟᱱ ᱜᱮ᱾ ᱢᱟ ᱤᱧ ᱜᱮ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱛᱤᱧ ᱩᱯᱨᱩᱢ᱾ ᱤᱧ ᱯᱨᱚᱪᱟᱨᱮᱫ ᱥᱟᱨᱱᱟ ᱫᱷᱚᱨᱚᱢ ᱨᱮᱱᱟᱜ ᱠᱟᱛᱷᱟ ᱠᱚ᱾ ᱢᱟ ᱧᱮᱞ ᱛᱟᱵᱚᱱ ᱯᱮ, ᱪᱮᱸᱜᱷᱟᱜ ᱛᱟᱵᱚᱱ ᱯᱮ᱾ ᱞᱟᱠᱪᱟᱨ ᱥᱮᱨᱮᱧ ᱯᱚᱛᱚᱵ ᱨᱮ ᱚᱞ ᱟᱠᱟᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱱᱟ ᱠᱚᱜᱮ ᱱᱚᱰᱮᱧ ᱞᱟᱹᱭ ᱯᱟᱥᱱᱟᱣᱮᱫ᱾ ᱟᱨ ᱟᱯᱮ ᱥᱟᱱᱟᱢ ᱠᱚᱜᱮ ᱱᱚᱣᱟ ᱪᱮᱫᱚᱜ ᱛᱟᱵᱚᱱ ᱯᱮ᱾ ᱚᱞ ᱫᱚ ᱫᱷᱚᱨᱚᱢ ᱥᱟᱶ ᱡᱚᱯᱲᱟᱣ ᱢᱮᱱᱟᱜ ᱟᱠᱟᱫ, ᱫᱷᱚᱨᱢᱚ ᱨᱮᱱ ᱵᱚᱸᱜᱟ, ᱚᱱᱚᱞ ᱵᱚᱸᱜᱟ ᱥᱟᱶ ᱚᱞ ᱫᱚ ᱛᱟᱦᱮᱸ ᱠᱟᱱ, ᱟᱵᱚ ᱵᱟᱵᱚᱱ ᱴᱷᱤᱠᱟᱹ ᱫᱟᱲᱮ ᱟᱠᱟᱫ᱾ ᱛᱟᱭᱚᱢ ᱛᱮ ᱩᱰᱩᱝ ᱟᱠᱟᱱ, ᱛᱟᱭᱚᱢ ᱛᱮ ᱩᱰᱩᱝ ᱟᱠᱟᱫ ᱠᱷᱟᱹᱛᱤᱨ, ᱜᱩᱨᱩ ᱜᱚᱢᱠᱮ ᱥᱟᱢᱟᱝ ᱮᱫ ᱠᱷᱟᱹᱛᱤᱨ, ᱚᱱᱟ ᱟᱵᱚ ᱵᱚᱱ ᱦᱟᱱᱛᱮ ᱱᱟᱛᱮ ᱵᱚᱱ ᱟᱫᱚᱜ ᱠᱟᱱ᱾ ᱟᱵᱚᱣᱟᱜ ᱚᱞ ᱫᱚ ᱢᱮᱱᱟᱜ ᱟᱠᱟᱫ, ᱚᱞ ᱡᱚᱠᱷᱚᱱ ᱚᱞᱪᱤᱠᱤ ᱛᱮ ᱢᱮᱱᱟᱜ ᱟᱠᱟᱫ, ᱫᱷᱚᱨᱢᱚ ᱨᱮᱱ ᱵᱚᱸᱜᱟ ᱵᱩᱨᱩ ᱢᱮᱱᱟᱜ ᱠᱤᱱᱟ, ᱟᱵᱚ ᱦᱚᱸ ᱢᱮᱱᱟᱜ ᱵᱚᱱᱟ᱾ ᱟᱵᱚ ᱪᱮᱫ ᱟᱵᱚᱱᱟ, ᱪᱮᱫ ᱦᱩᱭ ᱟᱵᱚᱱᱟ ᱚᱞᱪᱤᱠᱤ, ᱛᱚᱵᱮ ᱡᱟᱱᱟ ᱟᱵᱚᱣᱟᱜ ᱡᱟᱹᱛᱤ ᱡᱤᱭᱟᱹᱲ ᱛᱟᱦᱮᱱᱟ᱾ ᱢᱟ ᱱᱚᱣᱟ ᱜᱤᱧ ᱯᱨᱚᱪᱟᱨᱮᱫ, ᱟᱨᱚᱧ ᱞᱟᱹᱭ ᱤᱫᱤᱭᱟ, ᱟᱨᱚ ᱱᱚᱝᱠᱟᱛᱮ ᱛᱟᱭᱚᱢ ᱫᱟᱨᱟᱢ ᱟᱨᱚᱧ ᱞᱟᱹᱭ ᱥᱚᱡᱷᱮ ᱛᱟᱵᱚᱱᱟ᱾ ᱱᱤᱛᱚᱜ ᱫᱚ ᱞᱟᱹᱭ ᱤᱫᱤᱭᱮᱫ ᱛᱟᱵᱚᱱᱟ, ᱡᱟᱦᱟᱸ ᱩᱰᱟᱹᱝ ᱜᱮ ᱜᱟᱱᱚᱜ ᱠᱟᱱ ᱥᱮ ᱵᱟᱝ ᱜᱟᱱᱚᱜ ᱠᱟᱱ, ᱟᱯᱮ ᱯᱮ ᱵᱩᱡᱷᱟᱹᱣ ᱫᱟᱲᱮᱭᱟᱜ ᱠᱟᱱ, ᱢᱮᱱᱠᱷᱟᱱ ᱟᱨᱚ ᱛᱟᱭᱚᱢ ᱫᱟᱨᱟᱢᱤᱧ ᱨᱚᱲ ᱛᱟᱵᱚᱱᱟ ᱱᱚᱣᱟ ᱠᱷᱚᱱᱟᱜ ᱜᱮ᱾ ᱢᱟ ᱮᱸᱜᱟᱧ ᱠᱚ ᱟᱹᱯᱩᱧ ᱠᱚ ᱥᱟᱱᱟᱢ ᱠᱚᱜᱮ ᱥᱟᱨᱱᱟ ᱥᱮᱞᱮᱫ ᱡᱚᱦᱟᱨ ᱵᱟᱲᱟᱭ ᱦᱚᱪᱚ ᱠᱟᱛᱮ ᱱᱚᱰᱮ ᱜᱮ ᱱᱤᱛᱚᱜ ᱫᱚᱧ ᱢᱩᱪᱟᱹᱫ ᱠᱮᱫᱟ᱾ ᱟᱨᱚ ᱢᱮᱱᱟᱜ ᱟᱠᱟᱫ ᱨᱚᱲ ᱛᱮᱱᱟᱜ᱾ ᱢᱟ ᱡᱚᱦᱟᱨ ᱜᱮ᱾ ᱥᱟᱨᱱᱟ ᱫᱷᱚᱨᱚᱢ ᱦᱤᱛᱤᱞᱮ, ᱢᱟᱨᱟᱝ ᱵᱩᱨᱩ ᱦᱤᱨᱞᱮ, ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱤᱞᱮ, ᱢᱟᱨᱟᱝ ᱵᱩᱨᱩ ᱦᱤᱨᱞᱮ᱾ ᱟᱵᱚ ᱫᱚ ᱢᱟᱨᱟᱝ ᱵᱩᱨᱩ ᱦᱤᱨᱞᱮ ᱨᱮᱜᱮ ᱢᱮᱱᱟᱜ ᱵᱚᱱ, ᱠᱷᱮᱨᱣᱟᱲ ᱵᱚᱝᱥᱚ ᱥᱟᱨᱱᱟ ᱫᱷᱚᱨᱚᱢ ᱢᱟᱱᱣᱟ, 12 ᱜᱚᱴᱟᱝ ᱯᱟᱹᱨᱤᱥᱟᱱ ᱢᱟᱱᱣᱟ ᱫᱚ ᱯᱤᱞᱪᱩ ᱜᱟᱬᱟ ᱦᱚᱯᱚᱱ ᱠᱚᱫᱚ᱾ ᱢᱟ ᱱᱚᱣᱟ ᱜᱤᱧ ᱢᱮᱱᱮᱫ, ᱡᱟᱦᱟᱸ ᱠᱚᱨᱮ ᱮᱛᱚᱢ ᱠᱚ ᱧᱮᱞ ᱞᱮᱱᱠᱷᱟᱱ ᱧᱮᱞ ᱥᱚᱡᱷᱮ ᱛᱟᱵᱚᱱ ᱯᱮ, ᱮᱸᱜᱟᱧ ᱠᱚ ᱟᱹᱯᱩᱧ ᱠᱚ᱾ ᱦᱮᱸ, ᱜᱩᱨᱩ ᱜᱚᱢᱠᱮ ᱢᱟᱭ ᱢᱮᱱ ᱟᱠᱟᱫ ᱵᱚᱱ, ᱟᱵᱚ ᱪᱮᱫᱟᱜ ᱵᱟᱵᱚᱱ ᱴᱷᱤᱠᱟᱹ ᱫᱟᱲᱮᱭᱟᱜ ᱠᱟᱱ? ᱥᱟᱱᱟᱢ ᱞᱮᱠᱟᱱᱟᱜ ᱞᱟᱹᱭ ᱟᱠᱟᱫ, ᱡᱟᱹᱛᱤ, ᱫᱷᱚᱨᱚᱢ, ᱞᱟᱭᱼᱞᱟᱠᱪᱟᱨ, ᱫᱷᱚᱨᱚᱢ ᱠᱚᱨᱚᱢ, ᱥᱟᱱᱟᱢ ᱞᱮᱠᱟᱱᱟᱜ ᱚᱞ ᱛᱚᱞ ᱟᱠᱟᱫ ᱵᱚᱱᱟᱭ᱾ ᱟᱵᱚ ᱚᱱᱟ ᱵᱚᱱ ᱯᱟᱸᱡᱟᱭᱟ, ᱦᱤᱛ ᱦᱚᱨ ᱵᱟᱨ ᱵᱚᱱ ᱯᱟᱸᱡᱟᱭᱟ᱾ ᱢᱟ, ᱱᱚᱣᱟ ᱞᱟᱹᱭ ᱠᱟᱛᱮ ᱜᱮ ᱱᱤᱛᱚᱜ ᱫᱚᱧ ᱢᱩᱪᱟᱹᱫ ᱠᱮᱫᱟ᱾ ᱟᱨᱚᱧ ᱨᱚᱲ ᱛᱟᱵᱚᱱᱟ᱾ ᱥᱟᱱᱟᱢ ᱠᱚᱜᱮ ᱥᱟᱲᱟ ᱥᱮᱞᱮᱫ ᱫᱚᱦᱲᱟ ᱫᱚᱦᱲᱟ ᱛᱮ ᱡᱚᱦᱟᱨ᱾